ᱜᱩᱡᱽᱨᱟᱴ ᱴᱟᱭᱴᱮᱱᱥ᱾ ᱜᱩᱡᱽᱨᱟᱴ ᱨᱮᱱ ᱵᱮᱴᱥᱢᱮᱱ ᱥᱟᱭ ᱥᱩᱫᱚᱨᱥᱚᱱ 62 ᱨᱟᱱ ᱵᱮᱱᱟᱣ ᱠᱟᱛᱮ not out ᱛᱟᱦᱮᱸ ᱠᱟᱱᱟᱭ ᱟᱨ ᱩᱱᱤᱜᱮ ᱯᱞᱮᱭᱟᱨ ᱚᱯᱷ the match ᱠᱚ ᱵᱟᱪᱷᱟᱣ ᱞᱮᱫᱮᱭᱟ᱾ ᱫᱤᱞᱞᱤ ᱨᱮᱱᱟᱜ ᱚᱨᱩᱱ ᱡᱮᱴᱞᱤ ᱥᱴᱮᱰᱤᱭᱟᱢ ᱨᱮ ᱠᱷᱮᱞᱳᱰ ᱛᱩᱯᱩᱫ ᱞᱟᱹᱜᱤᱫ ᱟᱬᱜᱚ ᱞᱮᱱᱟ ᱜᱩᱡᱽᱨᱟᱴ ᱴᱟᱭᱴᱮᱱᱥ ᱟᱨ ᱫᱤᱞᱞᱤ ᱠᱮᱯᱤᱴᱟᱞᱥ᱾ ᱴᱚᱥ ᱫᱟᱲᱮ ᱠᱟᱛᱮ ᱯᱩᱭᱞᱩ ᱵᱚᱞᱤᱝ ᱦᱟᱛᱟᱣ ᱞᱮᱫᱟᱭ ᱜᱩᱡᱽᱨᱟᱴ ᱴᱟᱭᱴᱮᱱᱥ᱾ ᱫᱤᱞᱞᱤ ᱠᱮᱯᱤᱴᱟᱞᱥ ᱵᱮᱴᱤᱝ ᱦᱮᱡ ᱠᱟᱛᱮ 20 ᱳᱵᱷᱟᱨ ᱨᱮ 162 ᱨᱟᱱ ᱠᱚ ᱵᱮᱱᱟᱣ ᱞᱮᱫᱟ᱾ ᱰᱮᱵᱷᱤᱰ ᱣᱟᱨᱱᱟᱨ 37, ᱚᱠᱥᱚᱨ ᱯᱟᱴᱮᱞ 36 ᱟᱨ ᱥᱚᱨᱯᱷᱨᱟᱡᱽ ᱠᱷᱟᱱ 30 ᱨᱟᱱ ᱵᱮᱱᱟᱣ ᱞᱮᱫᱟ᱾ ᱜᱩᱡᱽᱨᱟᱴ ᱴᱟᱭᱴᱮᱱᱥ ᱠᱚ ᱨᱟᱥᱤᱫ ᱠᱷᱟᱱ ᱟᱨ ᱢᱚᱦᱚᱢᱢᱚᱫ ᱥᱟᱢᱤ ᱯᱮᱭᱟ ᱠᱟᱛᱮ ᱣᱤᱠᱮᱴ ᱠᱤᱱ ᱦᱟᱛᱟᱣ ᱞᱮᱫᱟ᱾ ᱟᱞᱡᱟᱨᱤ ᱡᱳᱥᱮᱯᱷ ᱵᱟᱨᱭᱟ ᱣᱤᱠᱮᱴ ᱦᱟᱛᱟᱣ ᱞᱮᱫᱟ᱾ ᱤᱱᱟᱹ ᱛᱟᱭᱚᱢ ᱜᱩᱡᱽᱨᱟᱴ ᱴᱟᱭᱴᱮᱱᱥ ᱵᱮᱴᱤᱝ ᱦᱮᱡ ᱠᱟᱛᱮ 18.1 ᱚᱱᱟ ᱴᱟᱨᱜᱮᱴ ᱠᱚ ᱯᱟᱨᱚᱢ ᱞᱮᱫᱟ᱾ ᱢᱮᱱᱫᱚ ᱟᱹᱰᱤ ᱟᱞᱜᱟ ᱛᱮᱜᱮ ᱠᱚ ᱡᱤᱛᱠᱟᱹᱨ ᱮᱱᱟ ᱜᱩᱡᱽᱨᱟᱴ ᱴᱟᱭᱴᱮᱱᱥ᱾ ᱛᱩᱨᱩᱭ ᱜᱚᱴᱟᱝ ᱣᱤᱠᱮᱴ ᱛᱮᱠᱚ ᱡᱤᱛᱠᱟᱹᱨ᱾ ᱴᱟᱭᱴᱮᱱᱥ ᱨᱮᱱ ᱵᱮᱴᱥᱢᱮᱱ ᱥᱟᱭ ᱥᱩᱫᱚᱨᱥᱚᱱ 62 ᱨᱟᱱ ᱵᱮᱱᱟᱣ ᱠᱟᱛᱮ not out ᱛᱟᱦᱮᱸ ᱠᱟᱱᱟ᱾ ᱰᱮᱵᱷᱤᱰ ᱢᱤᱞᱟᱨ 31 ᱟᱨ ᱵᱤᱡᱚᱭ ᱥᱚᱝᱠᱚᱨ 29 ᱨᱟᱱ ᱵᱮᱱᱟᱣ ᱞᱮᱫᱟ᱾ ᱫᱤᱞᱞᱤ ᱠᱮᱯᱤᱴᱟᱞᱥ ᱠᱷᱚᱱ ᱮᱱᱨᱤᱠ ᱱᱚᱨᱠᱤᱭᱟ ᱵᱟᱨᱭᱟ, ᱢᱤᱪᱮᱞ ᱢᱟᱨᱥ ᱟᱨ ᱠᱷᱟᱞᱤᱞ ᱟᱦᱢᱮᱫ ᱢᱤᱫᱴᱤᱡ ᱠᱟᱛᱮ ᱣᱤᱠᱮᱴ ᱠᱤᱱ ᱦᱟᱛᱟᱣ ᱞᱮᱫᱟ᱾ ᱱᱚᱣᱟ ᱢᱮᱪ ᱨᱮ ᱥᱟᱭ ᱥᱩᱫᱚᱨᱥᱚᱱ 48 ᱵᱚᱞ ᱠᱷᱮᱞ ᱠᱟᱛᱮ 62 ᱨᱟᱱ ᱵᱮᱱᱟᱣ ᱠᱟᱛᱮ not out ᱛᱟᱦᱮᱸ ᱠᱟᱱᱟᱭ ᱟᱨ ᱩᱱᱤᱭᱟᱜ ᱚᱱᱟ ᱯᱟᱨᱯᱷᱚᱨᱢᱮᱱᱥ ᱠᱷᱟᱹᱛᱤᱨ ᱯᱞᱮᱭᱟᱨ ᱚᱯᱷ the match ᱠᱚ ᱵᱟᱪᱷᱟᱣ ᱞᱮᱫᱮᱭᱟ᱾ ᱛᱮᱦᱮᱧ ᱯᱟᱧᱡᱟᱵᱽ ᱠᱤᱝᱥ ᱵᱤᱨᱩᱫᱽ ᱨᱮ ᱠᱷᱮᱞᱳᱰ ᱛᱩᱯᱩᱫ ᱨᱮᱭ ᱟᱬᱜᱚᱱᱟ ᱨᱟᱡᱚᱥᱛᱷᱟᱱ ᱨᱚᱭᱟᱞᱥ᱾ ᱵᱤᱭᱩᱨᱳ ᱨᱤᱯᱳᱨᱴ, ᱥᱯᱳᱨᱴᱥ ᱱᱤᱭᱩᱡᱽ᱾